ᱡᱚᱦᱟᱨ ᱜᱮ ᱥᱟᱱᱟᱢ ᱠᱚ ᱟᱨ ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱞᱚᱠᱥᱢᱚᱱ ᱢᱟᱱᱰᱤ ᱨᱮ᱾ ᱜᱟᱱ ᱞᱮᱱᱟ ᱥᱮ ᱵᱟᱝ ᱜᱮ? ᱜᱟᱱ ᱜᱮ ᱯᱟᱞᱮ᱾ ᱟᱪᱪᱷᱟ, ᱢᱤᱫᱴᱟᱝ ᱠᱚᱥᱪᱮᱱ ᱢᱮᱱᱟᱜᱼᱟ, ᱟᱹᱰᱤ ᱜᱮ ᱤᱱᱴᱟᱨᱮᱥᱴᱤᱝᱟ, ᱞᱟᱹᱭ ᱯᱮ᱾ ᱟᱪᱪᱷᱟ᱾ ᱟᱹᱵᱤᱱᱟᱜ ᱵᱟᱯᱞᱟ ᱛᱤᱥ ᱦᱩᱭ ᱠᱟᱱᱟ? ᱡᱚᱛᱚ ᱠᱷᱚᱱ ᱵᱷᱟᱜᱮ ᱠᱚᱥᱪᱮᱱ ᱤᱧᱟᱹᱜ ᱢᱚᱫᱽᱫᱷᱮ ᱨᱮ᱾ ᱟᱹᱵᱤᱱ ᱪᱮᱫ ᱩᱭᱦᱟᱹᱨ ᱠᱟᱛᱮ ᱭᱩᱴᱩᱵᱽ ᱨᱮᱵᱤᱱ ᱦᱮᱡ ᱟᱠᱟᱱᱟ? ᱡᱩᱫᱤ ᱱᱚᱣᱟ ᱠᱚ ᱠᱚᱥᱪᱮᱱ ᱨᱮ ᱮᱱᱥᱟᱨ ᱧᱮᱞ ᱥᱟᱱᱟᱭᱮᱫ ᱵᱚᱱᱟ, ᱛᱟᱦᱚᱞᱮ ᱯᱩᱨᱟᱹ ᱵᱷᱤᱰᱤᱭᱳ ᱯᱷᱩᱞ ᱫᱷᱟᱹᱨᱤᱡ ᱧᱮᱞ ᱛᱟᱵᱚᱱ ᱯᱮ᱾ ᱟᱹᱰᱤ ᱜᱮ ᱤᱱᱴᱟᱨᱮᱥᱴᱤᱝᱟ ᱟᱨ ᱵᱷᱟᱜᱮ ᱵᱷᱟᱜᱮ ᱠᱚᱥᱪᱮᱱ ᱢᱮᱱᱟᱜᱼᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱚ ᱤᱧ ᱟᱹᱰᱤ ᱫᱤᱱ ᱠᱷᱚᱱᱤᱧ ᱞᱟᱹᱭᱮᱫ ᱛᱟᱦᱮᱱ ᱜᱮ ᱠᱚᱥᱪᱮᱱ ᱮᱱᱥᱟᱨ, ᱠᱚᱥᱪᱮᱱ ᱮᱱᱥᱟᱨ ᱞᱟᱹᱜᱤᱫ ᱛᱮ ᱵᱷᱤᱰᱤᱭᱳᱧ ᱵᱮᱱᱟᱣᱟ᱾ ᱛᱚ ᱛᱮᱦᱮᱧ ᱤᱧ ᱵᱟᱪᱷᱟᱣ ᱧᱟᱢ ᱟᱠᱟᱫᱼᱟ, ᱚᱱᱟᱨᱮ 12ᱴᱤ ᱠᱚᱥᱪᱮᱱ ᱢᱮᱱᱟᱜᱼᱟ᱾ ᱟᱨ ᱚᱱᱟᱨᱮ ᱤᱧ ᱮᱱᱥᱟᱨᱤᱧ ᱮᱢ ᱛᱟᱵᱚᱱᱟ᱾ ᱛᱚ ᱢᱤᱫ ᱢᱤᱫ ᱦᱚᱲ ᱟᱹᱰᱤ ᱵᱷᱟᱜᱮ ᱵᱷᱟᱜᱮ ᱠᱚᱥᱪᱮᱱ ᱠᱚ ᱠᱩᱞᱤ ᱠᱟᱫᱤᱧᱟ, ᱡᱚ ᱠᱤ ᱤᱧ ᱢᱚᱱᱮᱭᱮᱫ ᱜᱮ ᱛᱟᱦᱮᱱᱟᱹᱧ ᱠᱤ ᱱᱚᱝᱠᱟᱱᱟᱜ ᱠᱚᱥᱪᱮᱱ ᱡᱟᱦᱟᱸᱭ ᱠᱚ ᱠᱩᱞᱤᱧ ᱢᱟ᱾ ᱟᱪᱪᱷᱟ, ᱛᱚ ᱥᱴᱟᱨᱴ ᱞᱮᱜᱮ ᱵᱮᱥᱤ ᱵᱟᱝ ᱵᱤᱞᱚᱢ ᱠᱟᱛᱮ᱾ ᱛᱚ ᱯᱷᱟᱨᱥᱴ ᱠᱚᱥᱪᱮᱱ ᱦᱩᱭᱩᱜ ᱠᱟᱱᱟ ᱴᱚᱢ ᱦᱮᱢᱵᱨᱚᱢ ᱵᱞᱚᱜᱥ ᱟᱜ᱾ ᱛᱚ ᱦᱩᱭᱩᱜ ᱠᱟᱱᱟ, ᱡᱚᱦᱟᱨ ᱜᱮ ᱫᱟᱫᱟ᱾ ᱡᱚᱦᱟᱨ ᱡᱚᱦᱟᱨ᱾ ᱫᱟᱫᱟ, ᱟᱹᱵᱤᱱ ᱥᱟᱱᱛᱟᱞᱤ ᱛᱮ ᱚᱠᱚᱭ ᱚᱠᱚᱭ ᱪᱮᱱᱮᱞ ᱠᱚᱣᱟᱜ ᱵᱞᱚᱜ ᱵᱷᱤᱰᱤᱭᱳ ᱵᱤᱱ ᱧᱮᱞ ᱜᱮᱭᱟ? ᱟᱪᱪᱷᱟ, ᱚᱠᱚᱭ ᱠᱚᱣᱟᱜ? ᱚᱱᱠᱟ ᱫᱚ ᱟᱹᱰᱤ ᱦᱚᱲᱟᱜ ᱜᱮᱞᱤᱧ ᱧᱮᱞ ᱜᱮᱭᱟ, ᱡᱚᱛᱚ ᱦᱚᱲᱟᱜ ᱜᱮ᱾ ᱟᱹᱵᱤᱱᱟᱜ ᱦᱚᱸᱞᱤᱧ ᱧᱮᱞ ᱛᱟᱵᱮᱱ ᱜᱮᱭᱟ, ᱟᱹᱰᱤ ᱵᱷᱟᱹᱜᱤ ᱵᱮᱱ ᱛᱮᱭᱟᱨ ᱜᱮᱭᱟ᱾ ᱟᱨ ᱥᱟᱱᱛᱟᱞᱤ ᱵᱮᱥᱴ ᱵᱞᱚᱜᱟᱨ ᱚᱠᱚᱭ? ᱥᱟᱱᱛᱟᱞᱤ ᱵᱮᱥᱴ ᱵᱞᱚᱜᱟᱨ, ᱚᱱᱠᱟ ᱢᱟ ᱡᱚᱛᱚ ᱦᱚᱲ ᱜᱮ ᱵᱚᱱ ᱱᱟᱣᱟ ᱜᱮᱭᱟ, ᱛᱚ ᱚᱱᱟ ᱱᱟᱣᱟ ᱦᱤᱥᱟᱹᱵ ᱛᱮ ᱡᱚᱛᱚ ᱦᱚᱲ ᱜᱮ ᱟᱹᱰᱤ ᱵᱷᱟᱹᱜᱤ ᱵᱚᱱ ᱠᱚᱨᱟᱣᱮᱫᱟ, ᱛᱚ ᱤᱧ ᱫᱚ ᱡᱚᱛᱚ ᱦᱚᱲ ᱜᱤᱧ ᱠᱩᱥᱤᱭᱟᱯᱮᱭᱟ᱾ ᱟᱪᱪᱷᱟ, ᱥᱮᱠᱮᱱᱰ ᱦᱩᱭᱩᱜ ᱠᱟᱱᱟ ᱱᱚᱨᱮᱱ ᱦᱟᱸᱥᱫᱟ᱾ ᱫᱟᱫᱟ, ᱟᱯᱮ ᱚᱲᱟᱜ ᱫᱚ ᱚᱠᱟᱨᱮ? ᱟᱪᱪᱷᱟ, ᱱᱚᱣᱟ ᱠᱚᱥᱪᱮᱱ ᱛᱮᱢᱟ ᱯᱩᱨᱟᱹ ᱯᱮᱨᱮᱡ ᱪᱟᱵᱟ ᱞᱮᱱ ᱛᱟᱦᱮᱱᱟ᱾ ᱛᱚ ᱟᱞᱮᱭᱟᱜ ᱚᱲᱟᱜ ᱫᱚ ᱦᱩᱭᱩᱜ ᱠᱟᱱᱟ ᱯᱩᱨᱵᱤ ᱥᱤᱝᱵᱷᱩᱢ ᱡᱮᱞᱟ, ᱡᱷᱟᱲᱠᱷᱚᱸᱰ ᱨᱮ᱾ ᱪᱤᱠᱟᱹᱛᱮ ᱟᱹᱛᱩ ᱧᱩᱛᱩᱢ ᱤᱧ ᱞᱟᱹᱭ ᱞᱮᱠᱷᱟᱱ ᱫᱚ ᱵᱟᱯᱮ ᱴᱷᱤᱠᱟᱹ ᱫᱟᱲᱮᱭᱟᱜᱼᱟ ᱚᱠᱟ ᱚᱠᱟ, ᱪᱤᱠᱟᱹᱛᱮ ᱚᱱᱟ ᱧᱩᱛᱩᱢᱟᱱ ᱦᱩᱭ ᱫᱟᱲᱮᱭᱟᱜᱼᱟ, ᱵᱟᱨᱭᱟ ᱯᱮᱭᱟ ᱡᱟᱭᱜᱟ ᱨᱮ ᱢᱮᱱᱟᱜᱼᱟ᱾ ᱟᱪᱪᱷᱟ, ᱤᱱᱟᱹ ᱯᱚᱨᱮ ᱢᱮᱱᱟᱭᱟ ᱥᱟᱨᱟᱵᱤ ᱮᱱᱴᱟᱨᱴᱮᱱᱤᱝ ᱚᱯᱷᱤᱥᱤᱭᱟᱞ᱾ ᱭᱩᱴᱩᱵᱽ ᱨᱮ ᱥᱟᱠᱥᱮᱥ ᱞᱟᱹᱜᱤᱫ ᱪᱮᱫ ᱪᱤᱠᱟᱹ ᱦᱩᱭᱩᱜᱼᱟ? ᱟᱪᱪᱷᱟ, ᱭᱩᱴᱩᱵᱽ ᱨᱮᱫᱚ ᱪᱮᱫ ᱦᱚᱸ ᱵᱟᱝ ᱪᱤᱠᱟᱹ ᱦᱩᱭᱩᱜᱼᱟ᱾ ᱥᱤᱢᱯᱮᱞ ᱠᱟᱛᱷᱟ ᱛᱮ ᱡᱩᱫᱤᱧ ᱞᱟᱹᱭᱟ, ᱭᱩᱴᱩᱵᱽ ᱨᱮᱫᱚ ᱢᱮᱦᱱᱚᱛ ᱯᱮ᱾ ᱢᱮᱦᱱᱚᱛ ᱢᱟᱱᱮ ᱫᱚ ᱟᱯᱮ ᱵᱷᱤᱰᱤᱭᱳ ᱵᱮᱱᱟᱣ ᱞᱟᱹᱜᱤᱫ ᱛᱮ ᱟᱹᱰᱤ ᱟᱹᱰᱤ ᱠᱩᱨᱩᱢᱩᱴᱩᱭ ᱯᱮ, ᱢᱟᱱᱮ ᱠᱩᱨᱩᱢᱩᱴᱩᱭ ᱯᱮ, ᱟᱨ ᱛᱟᱠᱤ ᱡᱚᱛᱚ ᱠᱷᱚᱱ ᱵᱷᱟᱹᱜᱤ ᱵᱮᱱᱟᱜ ᱢᱟ, ᱪᱮᱥᱴᱟ ᱯᱮ ᱡᱚᱛᱚ ᱠᱷᱚᱱ ᱵᱷᱟᱹᱜᱤ ᱠᱷᱚᱱ ᱵᱷᱟᱹᱜᱤ ᱵᱮᱱᱟᱜ ᱢᱟ, ᱛᱟᱠᱤ ᱦᱚᱲᱮ ᱠᱩᱥᱤᱭᱟᱜ ᱢᱟ, ᱟᱨ ᱪᱮᱫ ᱦᱚᱸ ᱵᱟᱝ ᱪᱤᱠᱟᱹ ᱦᱩᱭᱩᱜᱼᱟ᱾ ᱨᱮᱯᱟᱨ ᱥᱤᱭᱟᱱ, आजकल एल्बम नहीं बनाते हो ब्रो, लॉकडाउन के बाद कुछ एल्बम बनाने सोचे हो कि नहीं? सोचे तो बहुत कुछ है, लेकिन वैसा मेरे को टाइम नहीं हो पा रहा, क्योंकि लॉकडाउन से पहले हम कोचिंग सेंटर भी ज्वाइन किए थे, तो उसी चक्कर से मेरे को ज़्यादा टाइम नहीं हो पा रहा है। और हम सोचे तो है कि वीडियो एल्बम बनाने के लिए और शॉर्ट फिल्म भी, इसी के लिए ये लुक भी बना रहे हैं। ᱟᱪᱪᱷᱟ, ᱨᱟᱡᱩ ᱢᱟᱱᱰᱤ, ᱱᱟᱣᱟ ᱯᱮᱲᱟ ᱫᱚ ᱟᱹᱜᱩᱭᱮᱫ ᱠᱚᱣᱟ? ᱱᱟᱣᱟ ᱯᱮᱲᱟ, ᱟᱪᱪᱷᱟ, ᱱᱟᱣᱟ ᱯᱮᱲᱟ ᱞᱟᱹᱜᱤᱫ ᱛᱮ ᱩᱭᱦᱟᱹᱨ ᱫᱚ ᱵᱟᱹᱱᱩᱜ ᱟᱱᱟ ᱱᱤᱛᱚᱜ ᱫᱷᱟᱹᱨᱤᱡ ᱛᱮᱫᱚ, ᱛᱚ ᱚᱱᱟ ᱠᱷᱟᱹᱛᱤᱨ ᱛᱮ ᱟᱹᱣᱨᱤᱜᱼᱟ᱾ ᱟᱪᱪᱷᱟ, ᱡᱤ ᱜᱮᱭᱟᱱ, ᱟᱹᱵᱤᱱ ᱪᱮᱫ ᱩᱭᱦᱟᱹᱨ ᱠᱟᱛᱮᱫ ᱤᱭᱩᱴᱤᱭᱩᱵ ᱨᱮᱵᱤᱱ ᱦᱮᱡ ᱮᱱᱟ? ᱪᱮᱫ ᱞᱮᱠᱟ ᱛᱮᱵᱤᱱ ᱦᱮᱡ ᱮᱱᱟ? ᱟᱪᱪᱷᱟ, ᱱᱚᱣᱟ ᱤᱧᱟᱹᱜ ᱡᱚᱛᱚ ᱠᱷᱚᱱ ᱯᱷᱮᱵᱟᱨᱮᱴ ᱠᱚᱥᱪᱮᱱ ᱢᱮᱱᱟᱜᱼᱟ᱾ ᱡᱤ ᱜᱮᱭᱟᱱ, ᱟᱹᱰᱤ ᱟᱹᱰᱤ ᱥᱟᱨᱦᱟᱣ, ᱟᱢ ᱱᱚᱝᱠᱟᱱᱟᱜ ᱠᱚᱥᱪᱮᱱ ᱮᱢ ᱠᱩᱞᱤ ᱠᱤᱫᱤᱧᱟ᱾ ᱤᱭᱩᱴᱤᱭᱩᱵ ᱨᱮ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ, ᱤᱧ 2017 ᱠᱷᱚᱱ 19 ᱫᱷᱟᱹᱨᱤᱡ ᱤᱧᱟᱹᱜ ᱠᱳᱨᱥ ᱛᱟᱦᱮᱸ ᱠᱟᱱ ᱛᱟᱦᱮᱱᱟ ᱪᱮᱱᱱᱟᱭ ᱨᱮ, ᱮᱯᱨᱮᱱᱴᱤᱥ ᱞᱟᱹᱜᱤᱫ ᱛᱮ ICF ᱨᱮ᱾ ᱛᱚ ᱚᱱᱟ ᱚᱠᱛᱚ ᱤᱭᱩᱴᱤᱭᱩᱵ ᱵᱚᱦᱩᱛ ᱤᱧ ᱧᱮᱞ ᱛᱟᱦᱮᱱᱟ, ᱵᱞᱚᱜ ᱵᱚᱦᱩᱛ ᱤᱧ ᱧᱮᱞ ᱛᱟᱦᱮᱱᱟ᱾ ᱟᱨ ᱤᱧ ᱢᱤᱫᱴᱟᱝ ᱩᱱᱫᱤᱱ ᱠᱷᱚᱱ ᱜᱮ ᱴᱟᱨᱜᱮᱴ ᱛᱟᱦᱮᱸ ᱠᱟᱱ ᱛᱤᱧᱟᱹ ᱠᱤ ᱥᱳᱥᱟᱞ ᱢᱤᱰᱤᱭᱟ ᱨᱮ ᱟᱯᱰᱮᱴ ᱤᱧ ᱛᱟᱦᱮᱱ ᱢᱟ, ᱞᱮᱠᱤᱱ ᱤᱧ ᱩᱭᱦᱟᱹᱨ ᱛᱟᱦᱮᱱᱟᱹᱧ ᱠᱤ ᱚᱱᱠᱟ ᱪᱮᱫ ᱡᱤᱱᱤᱥ ᱤᱧ ᱪᱤᱠᱟᱹᱭᱟ᱾ ᱯᱷᱤᱨ ᱦᱤᱞᱤ ᱠᱚᱞ ᱛᱟᱦᱮᱱᱟᱭ, ᱞᱟᱹᱭ ᱛᱟᱦᱮᱱᱟ ᱠᱤ ᱪᱮᱫ ᱮᱢ ᱪᱤᱠᱟᱹᱭᱮᱫᱟ, ᱟᱨ ᱤᱧ ᱟᱫᱷᱤᱠᱛᱟᱨ ᱤᱧ ᱫᱟᱬᱟᱱ ᱛᱟᱦᱮᱱᱟ, ᱢᱚᱛᱞᱚᱵ ᱠᱤ ᱦᱟᱨ ᱮᱠ ᱥᱟᱱᱰᱮ ᱫᱚ ᱤᱧ ᱵᱤᱪ ᱭᱟ ᱯᱷᱤᱨ ᱡᱟᱦᱟᱸ ᱥᱮᱫ ᱜᱤᱧ ᱪᱟᱞᱟᱜ ᱛᱟᱦᱮᱱᱟ᱾ ᱤᱧ ᱫᱟᱬᱟᱱ ᱫᱚ ᱵᱚᱦᱩᱛ ᱤᱧ ᱠᱩᱥᱤᱭᱟᱜᱼᱟ᱾ ᱛᱚ ᱫᱮᱠᱷᱟ ᱵᱟᱝ ᱫᱟᱲᱮ ᱠᱷᱟᱹᱛᱤᱨ ᱛᱮ ᱪᱤᱠᱟᱹᱛᱮ ᱟᱡ ᱴᱷᱮᱱ ᱡᱤᱭᱳ ᱯᱷᱳᱱ ᱛᱟᱦᱮᱸ ᱠᱟᱱᱟ, ᱛᱚ ᱵᱷᱤᱰᱤᱭᱳ ᱠᱚᱞ ᱵᱟᱝ ᱜᱟᱱᱚᱜ ᱛᱟᱦᱮᱱᱟ᱾ ᱜᱟᱱ ᱫᱚ ᱜᱟᱱᱚᱜᱼᱟ, ᱞᱮᱠᱤᱱ ᱩᱱᱟᱹᱜ ᱠᱞᱮᱨᱤᱴᱤ ᱵᱟᱝ ᱠᱷᱟᱹᱛᱤᱨ ᱛᱮ ᱤᱧ ᱩᱭᱦᱟᱹᱨ ᱠᱮᱫᱟᱹᱧ ᱠᱤ ᱤᱧ ᱪᱚᱞᱚ ᱵᱞᱚᱜ ᱤᱧ ᱥᱴᱟᱨᱴᱟ᱾ ᱛᱚ ᱩᱱ ᱠᱷᱚᱱ ᱜᱮ ᱵᱞᱚᱜ ᱥᱴᱟᱨᱴ ᱠᱷᱟᱹᱛᱤᱨ ᱛᱮ, ᱢᱟᱱᱮ ᱟᱡ ᱫᱮᱠᱷᱟᱣ ᱠᱷᱟᱹᱛᱤᱨ ᱛᱮ ᱵᱞᱚᱜ ᱤᱧ ᱥᱴᱟᱨᱴ ᱞᱮᱫ ᱛᱟᱦᱮᱱᱟ᱾ ᱟᱨ ᱚᱱᱠᱟ ᱚᱱᱠᱟᱛᱮ ᱜᱟᱛᱮ ᱠᱚ ᱢᱮᱛᱟᱫᱤᱧᱟ, "ᱟᱹᱰᱤ ᱵᱷᱟᱹᱜᱤ ᱵᱮᱱᱟᱜ ᱠᱟᱱᱟ", ᱟᱹᱰᱤ ᱠᱚ ᱠᱩᱥᱤᱭᱟᱜ ᱠᱟᱱᱟ᱾ ᱩᱱ ᱠᱷᱚᱱ ᱥᱴᱟᱨᱴ ᱠᱮᱫ, ᱯᱷᱤᱨ ᱱᱚᱜᱼᱚᱭ ᱛᱚ ᱱᱚᱰᱮ ᱫᱷᱟᱹᱨᱤᱡ ᱤᱧ ᱥᱮᱴᱮᱨ ᱠᱟᱱᱟ᱾ ᱟᱨ ᱟᱯᱮ ᱠᱚ ᱱᱩᱱᱟᱹᱜ ᱥᱟᱯᱳᱨᱴ ᱯᱮ ᱤᱢᱟᱹᱧ ᱠᱟᱱ ᱛᱟᱵᱚᱱᱟ, ᱤᱧ ᱟᱹᱰᱤ ᱨᱟᱹᱜᱤ ᱨᱟᱹᱥᱠᱟᱹᱧ ᱵᱩᱡᱷᱟᱹᱣ ᱮᱫᱟ᱾ ᱱᱚᱝᱠᱟ ᱜᱮ ᱤᱢᱟᱹᱧ ᱛᱟᱵᱚᱱ ᱯᱮ, ᱟᱨ ᱦᱩᱭ ᱫᱟᱲᱮᱭᱟᱜ ᱠᱷᱟᱱ ᱞᱚᱠᱰᱟᱣᱩᱱ ᱯᱚᱨᱮ ᱵᱷᱟᱹᱜᱤ ᱵᱷᱟᱹᱜᱤ ᱵᱞᱚᱜ ᱤᱧ ᱫᱮᱠᱷᱟᱣ ᱫᱟᱲᱮᱭᱟᱯᱮᱭᱟ᱾ ᱟᱨ ᱞᱚᱠᱰᱟᱣᱩᱱ ᱠᱷᱟᱹᱛᱤᱨ ᱛᱮ ᱚᱱᱠᱟ ᱵᱟᱝ, ᱪᱮᱫ ᱦᱚᱸ ᱵᱟᱝ ᱪᱤᱠᱟᱹᱜ ᱠᱟᱱᱟ ᱥᱮ, ᱛᱚ ᱚᱱᱟ ᱠᱷᱟᱹᱛᱤᱨ ᱛᱮ ᱵᱟᱝ ᱞᱮᱠᱟ ᱜᱮ ᱦᱤᱡᱩᱜ ᱠᱟᱱᱟ ᱵᱞᱚᱜ᱾ DJ PSN remix, Lakshman ᱫᱟ, ᱫᱟᱹᱲᱤᱭᱟᱹ ᱪᱮᱫᱟᱜ ᱵᱟᱝ ᱵᱮᱱᱟᱣ ᱮᱫᱟ? ᱫᱟᱹᱲᱤᱭᱟᱹ ᱵᱟᱝ ᱵᱮᱱᱟᱣ ᱨᱮᱭᱟᱜ ᱠᱟᱨᱚᱱ ᱫᱚ ᱢᱤᱫᱴᱟᱝ ᱢᱮᱱᱟᱜᱼᱟ, ᱞᱮᱠᱤᱱ ᱟᱹᱰᱤ ᱞᱚᱜᱚᱱ ᱯᱮ ᱴᱷᱤᱠᱟᱹ ᱧᱟᱢᱟ᱾ ᱛᱚ ᱚᱱᱠᱟ ᱴᱟᱨᱜᱮᱴ ᱫᱤᱱ ᱞᱚᱜᱚᱱ ᱫᱷᱟᱨᱟ ᱜᱮ ᱠᱳᱥᱤᱥ ᱞᱟᱹᱜᱤᱫ, ᱢᱤᱫᱴᱟᱝ ᱡᱤᱱᱤᱥᱤᱧ ᱠᱚᱨᱟᱣ ᱞᱟᱹᱜᱤᱫ᱾ ᱛᱚ ᱚᱱᱟ ᱠᱷᱟᱹᱛᱤᱨ ᱛᱮ ᱱᱚᱣᱟ ᱞᱩᱠ ᱫᱚ ᱢᱮᱱᱟᱜᱼᱟ, ᱩᱵ ᱦᱚᱸ ᱡᱷᱟᱹᱞ ᱡᱷᱟᱹᱞ ᱠᱟᱱᱟ ᱟᱨ ᱫᱟᱹᱲᱦᱤ ᱠᱚᱦᱚᱸ᱾ ᱛᱚ ᱡᱟᱵ ᱛᱟᱠ ᱚᱱᱟ ᱵᱟᱹᱧ ᱠᱚᱨᱟᱣᱟ ᱛᱟᱵ ᱛᱟᱠ ᱱᱚᱣᱟ ᱵᱟᱹᱧ ᱡᱩᱞᱩᱯᱟ᱾ ᱟᱪᱪᱷᱟ, ᱫᱩᱞᱟᱹ ᱢᱩᱨᱢᱩ, ᱵᱚᱭᱦᱟ ᱦᱤᱞᱤᱭᱟᱜ ᱢᱟᱢᱚ ᱚᱲᱟᱜ ᱟᱨ ᱡᱟᱱᱟᱢ ᱚᱲᱟᱜ ᱫᱚ ᱚᱠᱟᱨᱮ? ᱟᱪᱪᱷᱟ, ᱡᱟᱱᱟᱢ ᱚᱲᱟᱜ ᱟᱨ ᱢᱟᱢᱚ ᱚᱲᱟᱜ ᱱᱩᱭᱟᱜ ᱦᱚᱸ ᱡᱷᱟᱲᱠᱷᱚᱸᱰ ᱨᱮᱜᱮ ᱢᱮᱱᱟᱜᱼᱟ᱾ ᱟᱨ ᱡᱷᱟᱲᱠᱷᱚᱸᱰ ᱨᱮ ᱯᱩᱨᱵᱤ ᱥᱤᱝᱵᱷᱩᱢ ᱡᱮᱞᱟ ᱨᱮᱜᱮ ᱢᱮᱱᱟᱜ ᱛᱟᱭᱟ᱾ ᱱᱚᱰᱮ ᱥᱩᱨ ᱨᱤᱱᱤᱡ ᱠᱟᱱ ᱜᱮᱭᱟ, ᱵᱮᱥᱤ ᱡᱷᱟᱹᱞ ᱨᱤᱱᱤᱡ ᱫᱚ ᱵᱟᱝ ᱠᱟᱱᱟ᱾ ᱩᱫᱚᱭ ᱠᱤᱥᱠᱩ, ᱫᱟᱫᱟ ᱟᱹᱵᱤᱱᱟᱜ ᱢᱟᱱᱛᱷᱞᱤ ᱤᱭᱩᱴᱩᱵᱽ ᱟᱨᱱᱤᱝ ᱛᱤᱱᱟᱹᱜ? ᱟᱪᱪᱷᱟ, ᱤᱭᱩᱴᱩᱵᱽ ᱟᱨᱱᱤᱝ, ᱱᱚᱣᱟ ᱦᱟᱨᱮᱠ ᱤᱭᱩᱴᱩᱵᱟᱨ ᱠᱚᱣᱟᱜ ᱥᱚᱪ ᱛᱟᱦᱮᱱᱟ ᱠᱤ ᱤᱧ ᱛᱤᱥ ᱟᱨᱱᱤᱝ ᱛᱟᱵᱚᱱᱟᱹᱧ᱾ ᱟᱨᱱᱤᱝ ᱫᱚ ᱤᱧᱟᱹᱜ ᱫᱚ ᱩᱱᱟᱹᱜ ᱵᱟᱹᱱᱩᱜ ᱟᱱᱟ, ᱵᱟᱝ ᱞᱮᱠᱟᱜᱮ ᱢᱮᱱᱟᱜᱼᱟ᱾ ᱪᱤᱠᱟᱹᱛᱮ ᱩᱱᱟᱹᱜ ᱱᱤᱛᱚᱜ ᱠᱚᱱᱴᱮᱱᱴ ᱦᱚᱸ, ᱢᱟᱱᱮ ᱵᱷᱤᱰᱤᱭᱳ ᱠᱚᱦᱚᱸ ᱵᱟᱹᱧ ᱰᱟᱞᱟᱣ ᱫᱟᱲᱮᱭᱟᱜ ᱠᱟᱱᱟ, ᱛᱚ ᱵᱷᱤᱭᱩᱡᱽ ᱵᱟᱝᱠᱷᱟᱱ ᱫᱚ ᱯᱩᱭᱥᱟᱹ ᱪᱤᱠᱟᱹᱛᱮ ᱧᱟᱢᱚᱜᱼᱟ? ᱵᱚᱦᱩᱛ ᱠᱚᱢ ᱜᱮᱭᱟ᱾ ᱟᱹᱵᱤᱱᱟᱜ ᱫᱚ ᱞᱟᱵᱷ ᱢᱮᱨᱮᱡᱽ ᱪᱮ ᱮᱨᱮᱧᱡᱽ ᱢᱮᱨᱮᱡᱽ ᱠᱟᱱᱟ? ᱩᱱᱟᱹᱜ ᱠᱚᱢ ᱵᱚᱭᱮᱥ ᱨᱮ ᱵᱟᱯᱞᱟ ᱢᱟᱱᱮ ᱫᱚ ᱵᱩᱡᱷᱟᱹᱣ ᱫᱟᱲᱮᱭᱟᱜ ᱠᱟᱱ ᱜᱮᱭᱟ, ᱞᱟᱵᱷ ᱜᱮ ᱦᱩᱭᱩᱜᱼᱟ᱾ ᱪᱤᱠᱟᱹᱛᱮ ᱮᱨᱮᱧᱡᱽ ᱠᱷᱟᱱ ᱫᱚ ᱡᱩᱫᱤ ᱯᱷᱮᱢᱤᱞᱤ ᱨᱮ ᱡᱟᱦᱟᱱᱟᱜ ᱮᱯᱷᱮᱠᱴ ᱯᱟᱲᱟᱜᱼᱟ ᱛᱚᱵᱮ ᱜᱮ ᱦᱩᱭ ᱫᱟᱲᱮᱭᱟᱜᱼᱟ, ᱵᱟᱠᱷᱟᱱ ᱫᱚ ᱢᱩᱥᱠᱤᱞ ᱜᱮᱭᱟ ᱩᱱᱟᱹᱜ ᱠᱚᱢ ᱥᱚᱢᱚᱭ ᱨᱮᱫᱚ᱾ ᱟᱜᱟᱨ ᱞᱟᱵᱷ ᱢᱮᱨᱮᱡᱽ ᱛᱟᱦᱮᱱ, ᱦᱤᱞᱤ ᱥᱟᱶ ᱯᱩᱭᱞᱩ ᱧᱮᱯᱮᱞ ᱚᱠᱟᱨᱮ? ᱟᱪᱪᱷᱟ, ᱡᱟᱦᱟᱸᱭ ᱯᱮ ᱩᱭᱦᱟᱹᱨ ᱫᱟᱲᱮᱭᱟᱜᱼᱟ ᱤᱧᱟᱹᱜ ᱚᱠᱟᱨᱮ ᱦᱩᱭ ᱫᱟᱲᱮᱭᱟᱜᱼᱟ, ᱢᱤᱫ ᱜᱷᱟᱹᱲᱤᱡ ᱩᱭᱦᱟᱹᱨ ᱯᱮ᱾ ᱤᱧᱟᱹᱜ ᱯᱩᱭᱞᱩ ᱧᱮᱯᱮᱞ ᱦᱩᱭᱩᱜ ᱠᱟᱱᱟ ᱠᱳᱪᱤᱝ ᱥᱮᱱᱴᱟᱨ ᱨᱮ᱾ ᱤᱧ ᱡᱚᱠᱷᱚᱱ 10th ᱨᱮᱭᱟᱜ ᱮᱠᱡᱟᱢ ᱤᱧ ᱚᱞ ᱢᱮᱱᱛᱮᱱᱟ, ᱵᱳᱨᱰ ᱮᱠᱡᱟᱢ ᱦᱟᱸᱜ, ᱛᱚ ᱩᱱ ᱡᱚᱠᱷᱚᱱ ᱤᱧ 10th ᱨᱮᱭᱟᱜ ᱤᱧ ᱠᱳᱪᱤᱝ ᱛᱟᱦᱮᱱᱟ᱾ ᱪᱤᱠᱟᱹᱛᱮ ᱤᱧ ᱫᱚ ᱡᱚᱛᱚ ᱠᱷᱚᱱ ᱞᱟᱦᱟ ᱫᱚ ICSE board ᱨᱤᱧ ᱯᱟᱲᱦᱟᱣ ᱞᱮᱱᱟ, ᱚᱸᱰᱮ ᱠᱷᱚᱱ 7 ᱫᱷᱟᱹᱨᱤᱡ ᱜᱤᱧ ᱯᱟᱲᱦᱟᱣᱮᱱᱟ᱾ 7 ᱠᱷᱚᱱ ᱰᱟᱭᱨᱮᱠᱴ 10th ᱨᱤᱧ ᱯᱟᱲᱦᱟᱣᱮᱱᱟ᱾ ᱛᱚ 10th ᱨᱮ ᱯᱟᱲᱦᱟᱣ ᱞᱟᱹᱜᱤᱫ ᱛᱮ ᱪᱮᱫᱟᱜ ᱪᱚ ᱟᱹᱰᱤ ᱞᱚᱜᱚᱱ ᱢᱮᱴᱨᱤᱠ ᱚᱞ ᱥᱟᱱᱟ ᱠᱤᱫᱤᱧᱟ᱾ ᱛᱚ ᱚᱲᱟᱜ ᱦᱚᱲᱤᱧ ᱢᱮᱛᱟᱜ ᱠᱚᱣᱟ, ᱱᱚᱝᱠᱟ ᱱᱚᱝᱠᱟ ᱯᱨᱚᱵᱞᱮᱢ, ᱤᱧ ᱚᱞ ᱥᱟᱱᱟᱧ ᱠᱟᱱᱟ ᱫᱚᱢᱮ ᱞᱚᱜᱚᱱ ᱢᱮᱴᱨᱤᱠ᱾ ᱛᱚ ᱠᱚ ᱞᱟᱹᱭᱟ, ᱚᱞ ᱫᱟᱲᱮᱭᱟᱜ ᱟᱢ? ᱢᱮᱛᱟ ᱠᱚ ᱠᱟᱹᱱᱟᱹᱧ, ᱦᱚᱸ, ᱚᱞ ᱫᱟᱲᱮᱭᱟᱜ ᱟᱹᱧ᱾ ᱛᱚ ᱡᱮᱠ ᱨᱮ ᱰᱟᱭᱨᱮᱠᱴ 10th ᱨᱮ ᱨᱮᱡᱤᱥᱴᱨᱮᱥᱚᱱ ᱠᱟᱛᱮᱫ ᱤᱧ ᱚᱞ ᱠᱮᱜᱼᱟ᱾ ᱛᱚ ᱩᱱ ᱡᱚᱠᱷᱚᱱ ᱤᱧ ᱠᱳᱪᱤᱝ ᱤᱧ ᱯᱟᱲᱦᱟᱜ ᱠᱟᱱ ᱛᱟᱦᱮᱱᱟ, ᱛᱚ ᱩᱱ ᱡᱚᱠᱷᱚᱱ ᱜᱮ ᱦᱤᱞᱤ ᱥᱟᱶᱛᱮ ᱫᱚ ᱧᱟᱯᱟᱢ ᱦᱩᱭ ᱞᱮᱱ ᱛᱟᱦᱮᱱᱟ᱾ ᱥᱟᱹᱜᱩᱱ ᱥᱟᱸᱫᱮᱥ, ᱫᱟᱫᱟ ᱤᱭᱩᱴᱩᱵᱽ ᱪᱮᱱᱮᱞ ᱟᱵᱚ ᱥᱟᱱᱛᱟᱞ ᱮᱞᱵᱟᱢ ᱵᱟᱲᱮ ᱟᱛᱟ ᱦᱤᱱᱫᱤ ᱵᱟᱝᱞᱟ ᱪᱮᱱᱮᱞ ᱞᱮᱠᱟ ᱯᱟᱨᱥᱚᱱᱟᱞ ᱪᱮᱱᱮᱞ ᱟᱹᱰᱤ ᱠᱚᱢ ᱦᱚᱲ ᱵᱚᱱ ᱠᱟᱹᱢᱤ ᱠᱟᱱᱟ, ᱪᱮᱫ ᱤᱱᱠᱟᱢ ᱵᱟᱹᱱᱩᱜᱼᱟ ᱥᱮ ᱪᱮᱫ? ᱤᱱᱠᱟᱢ ᱫᱚ ᱢᱮᱱᱟᱜ ᱜᱮᱭᱟ, ᱞᱮᱠᱤᱱ ᱚᱱᱟ ᱢᱚᱧᱡᱤᱞ ᱥᱮᱴᱮᱨ ᱞᱟᱹᱜᱤᱫ ᱛᱮ ᱠᱟᱹᱡ ᱢᱮᱦᱱᱚᱛ ᱵᱮᱥᱤ ᱜᱮ ᱞᱟᱜᱟᱜᱼᱟ ᱟᱨ ᱴᱟᱭᱤᱢ ᱦᱚᱸ ᱠᱟᱹᱡ ᱞᱟᱜᱟᱜᱼᱟ᱾ ᱪᱤᱠᱟᱹᱛᱮ ᱱᱮᱛᱟᱨ ᱫᱚ ᱩᱱᱟᱹᱜ ᱵᱟᱝ ᱞᱟᱜᱟᱜᱼᱟ, ᱪᱤᱠᱟᱹᱛᱮ ᱱᱤᱛᱚᱜ ᱵᱤᱱ ᱧᱮᱞ ᱫᱟᱲᱮᱭᱟᱜ ᱠᱟᱱᱟ ᱟᱵᱚᱣᱟᱜ ᱥᱮᱨᱮᱧ ᱨᱮᱦᱚᱸ ᱢᱤᱞᱤᱭᱚᱱ ᱨᱮ ᱵᱷᱤᱭᱩ ᱪᱟᱞᱟᱜ ᱠᱟᱱᱟ᱾ ᱛᱚ ᱞᱮᱠᱤᱱ ᱪᱮᱫᱟᱜ ᱵᱟᱠᱚ ᱠᱟᱹᱢᱤᱭᱮᱫᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱞᱮᱠᱤᱱ ᱤᱱᱠᱟᱢ ᱢᱮᱱᱟᱜᱼᱟ᱾ ᱚᱢᱤᱛ ᱦᱮᱢᱵᱨᱚᱢ, ᱦᱤᱞᱤ ᱫᱚ ᱪᱮᱫ ᱪᱟᱥ, ᱦᱤᱞᱤ ᱫᱚ ᱪᱟᱥ ᱠᱟᱹᱢᱤ ᱠᱚ ᱡᱚᱛᱚ ᱮ ᱵᱟᱰᱟᱭᱟ ᱟᱨ ᱟᱹᱵᱤᱱ ᱫᱚ ᱵᱟᱹᱵᱤᱱ ᱵᱟᱰᱟᱭᱟ, ᱚᱱᱟ ᱫᱚ ᱪᱤᱠᱟᱹᱛᱮ? ᱪᱤᱠᱟᱹᱛᱮ ᱦᱤᱞᱤ ᱫᱚ ᱜᱤᱫᱽᱨᱟᱹ ᱠᱷᱚᱱ ᱜᱮ ᱟᱛᱳ ᱨᱮ ᱛᱟᱦᱮᱸ ᱠᱟᱱᱟᱭ, ᱛᱚ ᱡᱚᱛᱚᱣᱟᱜ ᱠᱟᱹᱢᱤ ᱵᱮᱥ ᱴᱷᱤᱠᱮ ᱵᱟᱲᱟᱭᱟ᱾ ᱟᱨ ᱟᱹᱞᱤᱧᱟᱜ ᱯᱨᱚᱵᱞᱮᱢ ᱫᱚ ᱚᱱᱟ ᱠᱟᱱᱟ, ᱤᱧ ᱜᱤᱫᱽᱨᱟᱹ ᱠᱷᱚᱱ ᱜᱮ ᱟᱛᱳ ᱨᱮ ᱵᱮᱥᱤ ᱵᱟᱹᱧ ᱛᱟᱦᱮᱸ ᱠᱟᱱᱟ᱾ ᱤᱧ ᱡᱚᱛᱚ ᱠᱷᱚᱱ ᱞᱟᱦᱟ ᱠᱮᱨᱚᱞ ᱨᱤᱧ ᱛᱟᱦᱮᱸ ᱠᱟᱱᱟ, ᱯᱷᱤᱨ ᱦᱳᱥᱴᱮᱞ ᱨᱤᱧ ᱛᱟᱦᱮᱸ ᱠᱟᱱᱟ, ᱯᱷᱤᱨ ᱵᱟᱡᱟᱨ ᱨᱤᱧ ᱛᱟᱦᱮᱸ ᱠᱟᱱᱟ᱾ ᱱᱤᱛᱚᱜ ᱜᱮ ᱟᱛᱳ ᱫᱤᱥᱚᱢ ᱨᱮ ᱢᱤᱱᱟᱹᱧ ᱠᱷᱟᱹᱛᱤᱨ, ᱞᱮᱠᱤᱱ ᱠᱟᱹᱢᱤ ᱠᱚᱫᱚ ᱵᱚᱦᱩᱛ ᱠᱚᱢ ᱜᱮ ᱟᱨ ᱵᱟᱝ ᱞᱮᱠᱟ ᱜᱤᱧ ᱪᱟᱞᱟᱣ ᱠᱟᱱ ᱛᱟᱦᱮᱱᱟ᱾ ᱛᱚ ᱚᱱᱟ ᱠᱷᱟᱹᱛᱤᱨ ᱛᱮ ᱤᱧ ᱫᱚ ᱵᱷᱟᱜᱮ ᱵᱮᱥ ᱴᱷᱤᱠ ᱵᱟᱹᱧ ᱵᱟᱲᱟᱭᱟ, ᱞᱮᱠᱤᱱ ᱤᱧ ᱥᱮᱬᱟ ᱤᱫᱤ ᱠᱮᱫᱟ ᱵᱟᱹᱭ ᱵᱟᱹᱭ ᱛᱮ᱾ ᱥᱟᱱᱛᱟᱞᱤ ᱢᱤᱰᱤᱭᱟ ᱚᱯᱷᱤᱥᱤᱭᱟᱞ, ᱟᱹᱵᱤᱱᱟᱜ ᱵᱟᱯᱞᱟ ᱫᱚ ᱛᱤᱥ ᱦᱩᱭ ᱟᱠᱟᱱᱟ? ᱟᱹᱵᱤᱱᱟᱜ ᱵᱟᱯᱞᱟ ᱫᱚ ᱛᱤᱥ ᱦᱩᱭ ᱟᱠᱟᱱᱟ? ᱛᱤᱥ ᱦᱩᱭ ᱟᱠᱟᱱᱟ? ᱵᱟᱯᱞᱟ ᱫᱚ ᱟᱹᱣᱨᱤ ᱦᱩᱭᱩᱜᱼᱟ, ᱢᱟᱱᱮ ᱵᱟᱦᱟ ᱥᱟᱦᱟ ᱫᱚ ᱟᱹᱣᱨᱤ ᱦᱩᱭᱩᱜᱼᱟ, ᱞᱮᱠᱤᱱ ᱦᱩᱭ ᱫᱚ ᱦᱩᱭ ᱠᱟᱱᱟ ᱟᱹᱰᱤ ᱞᱟᱦᱟ ᱨᱮᱜᱮ᱾ ᱦᱩᱭ ᱠᱟᱱᱟ 17 ᱨᱮ, 17 ᱨᱮ᱾ ᱞᱮᱠᱤᱱ ᱤᱧᱟᱹᱜ ᱴᱟᱨᱜᱮᱴ ᱢᱮᱱᱟᱜᱼᱟ ᱠᱤ ᱵᱷᱟᱜᱮ ᱫᱷᱟᱨᱟ ᱠᱚᱨᱟᱣ ᱞᱟᱹᱜᱤᱫ ᱛᱮ᱾ ᱤᱱᱟᱹ ᱯᱚᱨᱮ ᱤᱧ 2 ᱥᱮᱨᱢᱟ ᱞᱟᱹᱜᱤᱫ ᱛᱮ ᱵᱟᱨᱦᱮ ᱨᱤᱧ ᱛᱟᱦᱮᱸᱭᱮᱱᱟ, ᱛᱚ ᱟᱹᱣᱨᱤ ᱦᱩᱭᱩᱜᱼᱟ᱾ ᱞᱮᱠᱤᱱ ᱵᱟᱦᱟ ᱥᱟᱦᱟ ᱫᱚ ᱦᱩᱭᱩᱜᱼᱟ ᱟᱨ 1 ᱥᱟᱞ ᱜᱟᱱ ᱯᱚᱨᱮ ᱯᱟᱞᱮᱫ ᱪᱚ᱾ ᱚᱱᱠᱟ ᱤᱧᱟᱹᱜ ᱴᱟᱨᱜᱮᱴ ᱢᱮᱱᱟᱜᱼᱟ, ᱞᱮᱠᱤᱱ ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ ᱱᱚᱝᱠᱟᱱᱟᱜ ᱠᱚᱥᱪᱮᱱ ᱯᱮ ᱠᱩᱞᱤ ᱠᱤᱫᱤᱧᱟ ᱟᱨ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱦᱩᱭ ᱫᱟᱲᱮᱭᱟᱜᱼᱟ ᱤᱧ ᱯᱷᱟᱥᱴ ᱱᱚᱣᱟ ᱵᱷᱤᱰᱤᱭᱳ ᱵᱟᱹᱧ ᱜᱟᱱ ᱞᱮᱜᱼᱟ ᱵᱮᱱᱟᱣ, ᱪᱤᱠᱟᱹᱛᱮ ᱱᱚᱣᱟ ᱫᱚ ᱯᱳᱭᱞᱳ ᱫᱷᱟᱣ ᱤᱧ ᱵᱮᱱᱟᱣ ᱮᱫᱟ ᱠᱚᱥᱪᱮᱱ ᱟᱱᱥᱟᱨ ᱵᱷᱤᱰᱤᱭᱳ᱾ ᱛᱚ ᱮᱱᱛᱮ ᱨᱮᱦᱚᱸ ᱡᱩᱫᱤ ᱵᱷᱟᱹᱜᱤ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾